ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱡᱚᱛᱚ ᱦᱚᱲ ᱜᱮ ᱯᱟᱞᱮ ᱱᱟᱯᱟᱭ ᱨᱮᱜᱮ ᱢᱮᱱᱟᱜ ᱯᱮᱭᱟ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱯᱷᱟᱭᱱᱟᱞᱤ ᱚᱰᱚᱠ ᱮᱱᱟᱞᱮ ᱱᱟᱦᱟᱜ ᱚᱲᱟᱜ ᱛᱮ᱾ ᱟᱫᱚ ᱚᱲᱟᱜ ᱪᱟᱞᱟᱜ ᱢᱟᱲᱟᱝ ᱨᱮ ᱱᱟᱦᱟᱜ ᱮᱱᱟᱝ, ᱢᱟᱱᱮ ᱦᱚᱞᱟᱱᱟᱜ ᱵᱷᱤᱰᱤᱭᱳ ᱨᱤᱧ ᱞᱟᱹᱭᱟᱫ ᱯᱮ ᱛᱟᱦᱮᱱ, ᱠᱚᱥᱢᱚ ᱵᱟᱡᱟᱨ, ᱨᱟᱭᱨᱚᱝᱯᱩᱨ ᱨᱮᱭᱟᱜ ᱱᱟᱣᱟ ᱥᱚᱯᱤᱝ ᱢᱚᱞ ᱵᱚ ᱫᱟᱬᱟ ᱟᱹᱜᱩᱭᱟ᱾ ᱟᱨ ᱵᱮᱰᱤᱝ ᱵᱚᱥᱛᱨᱚ ᱠᱚᱫᱚ ᱱᱚᱰᱮ ᱜᱮᱞᱤᱧ ᱵᱟᱹᱜᱤ ᱦᱟᱛᱟᱲᱟᱜ ᱠᱟᱱᱟ, ᱦᱟᱱᱛᱮ ᱢᱟᱲᱟᱝ ᱵᱚ ᱫᱟᱬᱟ ᱟᱹᱜᱩᱭᱟ, ᱛᱟᱨᱯᱚᱨᱮ ᱱᱟᱦᱟᱜ ᱱᱚᱣᱟ ᱠᱚᱫᱚ ᱤᱫᱤ ᱦᱩᱭᱩᱜᱼᱟ᱾ ᱟᱨ ᱦᱮᱡ ᱟᱠᱟᱱᱟ ᱠᱤᱱ ᱵᱟᱹᱵᱩ ᱟᱡ ᱵᱟᱵᱟ ᱟᱨ ᱟᱡ ᱠᱟᱠᱟ᱾ ᱟᱨ ᱪᱚᱞᱚ, ᱚᱲᱟᱜ ᱠᱚ ᱠᱟᱹᱡ ᱪᱟᱹᱵᱷᱤ ᱵᱟᱲᱟ ᱚᱴᱚ ᱦᱩᱭᱩᱜᱼᱟ᱾ ᱱᱚᱣᱟ ᱮᱨᱤᱭᱟ ᱨᱮ ᱛᱟᱵᱚ ᱥᱚᱠᱛᱚ ᱠᱩᱢᱵᱽᱲᱩ ᱢᱮᱱᱟᱜ ᱠᱚᱣᱟ, ᱟᱫᱚ ᱡᱟᱦᱟᱸ ᱥᱮᱫ ᱜᱮᱢ ᱪᱟᱞᱟᱜᱼᱟ, ᱫᱚᱠᱟᱱ ᱨᱮᱦᱚᱸ ᱵᱟᱡᱟᱨ ᱨᱮᱦᱚᱸ ᱪᱟᱹᱵᱷᱤ ᱫᱚ ᱱᱤᱦᱟᱹᱛᱤ ᱫᱚᱨᱠᱟᱨ᱾ ᱚᱱᱟᱛᱮ ᱰᱷᱤᱞᱟᱹᱣ ᱵᱟᱹᱞᱤᱧ ᱰᱷᱤᱞᱟᱹᱣᱮᱫᱼᱟ ᱱᱟᱥᱮᱱᱟᱜ ᱦᱚᱸ᱾ ᱱᱮᱜᱼᱮ ᱱᱤᱱᱟᱹᱜ ᱜᱮ ᱱᱟᱦᱟᱜ ᱞᱤᱧ ᱤᱫᱤᱭᱮᱫᱼᱟ᱾ ᱱᱚᱣᱟ ᱴᱤᱯᱷᱤᱱ ᱨᱮ ᱫᱟᱠᱟ ᱥᱟᱨᱮᱡ ᱞᱮᱱᱟ ᱟᱨ ᱩᱛᱩ, ᱚᱱᱟ ᱠᱚᱞᱤᱧ ᱤᱫᱤ ᱛᱚᱨᱟᱭᱮᱫᱼᱟ᱾ ᱪᱮᱫᱟᱜ ᱮᱢ ᱜᱤᱰᱤᱭᱟ, ᱚᱲᱟᱜ ᱨᱮ ᱥᱤᱢ ᱥᱩᱠᱨᱤ ᱨᱮᱦᱚᱸ ᱠᱚ ᱡᱚᱢᱟ᱾ ᱟᱨ ᱱᱩᱠᱤᱱ ᱱᱟᱦᱟᱜ ᱠᱤᱱ ᱦᱮᱡ ᱟᱠᱟᱱᱟ ᱤᱫᱤ ᱫᱚ, ᱱᱩᱠᱤᱱ ᱡᱚᱸᱫᱽᱨᱟ ᱯᱩᱥᱤ᱾ ᱢᱤᱫᱴᱟᱝ ᱴᱟᱭᱤᱢ ᱠᱤᱱ ᱮᱢᱟ, ᱢᱤᱫᱴᱟᱝ ᱴᱟᱭᱤᱢ ᱨᱮᱠᱤᱱ ᱦᱤᱡᱩᱜᱼᱟ᱾ ᱚᱠᱟ ᱜᱟᱹᱰᱤ ᱨᱮ ᱤᱧ ᱫᱮᱡᱚᱜᱼᱟ? ᱟᱨ ᱪᱚᱞᱚ, ᱴᱷᱤᱠ ᱜᱮᱭᱟ, ᱛᱮᱦᱮᱧ ᱫᱚ ᱵᱟᱭᱤᱠ ᱛᱮᱜᱮ ᱢᱚᱡᱟ᱾ ᱵᱟᱹᱵᱩ, ᱟᱢ ᱫᱚ ᱯᱟᱯᱟ ᱥᱟᱶ? ᱳᱠᱮ, ᱪᱚᱞᱚ᱾ ᱜᱟᱹᱦᱤᱨ ᱫᱚᱨᱭᱟ ᱫᱩᱞᱟᱹᱲ ᱨᱮᱜᱮ ᱟᱢ ᱫᱚ ᱯᱟᱭᱨᱟ ᱮᱱᱮᱡ ᱢᱮ᱾ ᱟᱢ ᱞᱟᱹᱜᱤᱫ ᱤᱧ ᱫᱚᱦᱚ ᱟᱠᱟᱱ ᱱᱚᱣᱟ ᱫᱩᱞᱟᱹᱲ ᱨᱟᱥᱟ, ᱥᱟᱨᱟ ᱜᱷᱟᱹᱲᱤᱡ ᱟᱲᱛᱤᱭᱟᱢ ᱨᱮ ᱵᱟᱝᱮᱢ ᱵᱩᱡᱷᱟᱹᱣ ᱠᱟᱥᱟ᱾ ᱱᱟᱞᱮ ᱥᱮᱴᱮᱨ ᱱᱟᱞᱮ, ᱟᱨ ᱛᱮᱦᱮᱧ ᱢᱟ ᱥᱟᱱᱰᱮ ᱦᱚᱸ ᱥᱟᱱᱰᱮ ᱠᱟᱱᱟ, ᱟᱨ ᱯᱩᱨᱟᱹ ᱠᱚ ᱦᱮᱡ ᱟᱠᱟᱱᱟ᱾ ᱱᱚᱰᱮ ᱜᱟᱹᱰᱤ ᱫᱚᱦᱚ ᱨᱮᱭᱟᱜ ᱡᱟᱭᱜᱟ ᱦᱚᱸ ᱵᱟᱹᱪᱩᱜᱼᱟ, ᱯᱩᱨᱟᱹ ᱯᱷᱩᱞ, ᱦᱟᱣᱩᱥ ᱯᱷᱩᱞ ᱵᱟᱭᱤᱠ᱾ ᱟᱨ ᱯᱷᱨᱚᱱᱴ ᱥᱮᱫ ᱠᱷᱚᱱ ᱫᱚ ᱱᱟᱦᱟᱜ ᱱᱚᱜᱼᱚᱭ ᱱᱚᱝᱠᱟ ᱧᱮᱞᱚᱜ ᱠᱟᱱᱟ ᱛᱟᱵᱚ, ᱯᱷᱮᱢᱤᱞᱤ ᱥᱚᱯᱤᱝ ᱠᱚᱥᱢᱚ ᱵᱟᱡᱟᱨ, ᱠᱚᱥᱢᱚ ᱵᱟᱡᱟᱨ᱾ ᱟᱨ ᱜᱟᱹᱰᱤ ᱢᱟᱲᱟᱝ ᱞᱮ ᱯᱟᱨᱠᱤᱝᱟ ᱟᱨ ᱱᱟᱦᱟᱜ ᱵᱷᱤᱛᱟᱹᱨ ᱥᱮᱫ ᱞᱮ ᱵᱚᱞᱚᱱᱟ᱾ ᱟᱨ ᱵᱟᱨᱦᱮ ᱥᱮᱫ ᱠᱷᱚᱱ ᱢᱟ ᱯᱩᱨᱟᱹ ᱪᱚᱠᱢᱚᱠ ᱯᱷᱚᱠ ᱯᱷᱚᱠ ᱜᱮ ᱧᱮᱞᱚᱜ ᱠᱟᱱᱟ, ᱵᱷᱤᱛᱟᱹᱨ ᱨᱮ ᱱᱟᱦᱟᱜ ᱪᱮᱫ ᱠᱚ ᱢᱮᱱᱟᱜᱼᱟ᱾ ᱯᱷᱟᱭᱱᱟᱞᱤ ᱱᱟᱦᱟᱜ ᱵᱷᱤᱛᱟᱹᱨ ᱛᱮᱞᱮ ᱵᱚᱞᱚ ᱟᱠᱟᱱᱟ ᱟᱨ ᱯᱩᱨᱟᱹ ᱦᱟᱣᱩᱥ ᱯᱷᱩᱞ ᱵᱷᱤᱲ᱾ राकेश कुपेत के बारे में बताइए, कॉन्टैक्ट दे दीजिए, सफाई करिए और हैंगर खोल के सफाई करिए। स्टार्टर गिफ्ट, राकेश कुपेत के बारे में बताइए और उसको गिफ्ट के बारे में बताइए। कैशियर अनाउंसमेंट। कैशियर ध्यान दीजिए, थोड़ा सा सेंसर ध्यान दे दीजिए। ऑल कैशियर को एक रिक्वेस्ट कर रहे हैं, आप लोग एक थोड़ा सा ध्यान दे दीजिए। थोड़ा सा सेंसर आज आ रहा है गेट के पास। ᱚᱠᱟᱭᱮᱱᱟᱭ? ᱵᱟᱵᱟ᱾ ᱚᱠᱟ ᱢᱟᱴᱷ ᱨᱮᱦᱚᱸ ᱱᱚᱝᱠᱟ ᱵᱷᱤᱲ ᱫᱚ ᱵᱟᱹᱧ ᱧᱮᱞ ᱟᱠᱟᱫ ᱠᱚᱣᱟ᱾ ᱥᱮᱠᱮᱱᱰ ᱯᱷᱞᱳᱨ ᱫᱚ ᱠᱩᱲᱤ ᱵᱟᱠᱷᱨᱟ ᱫᱚ ᱵᱟᱝ᱾ ᱥᱟᱹᱨᱤ᱾ ᱱᱚᱝᱠᱟ ᱫᱚ ᱚᱞ ᱟᱠᱟᱱᱟ ᱠᱩᱨᱛᱤ, ᱴᱚᱯ᱾ ᱡᱚᱛᱚᱣᱟᱜ ᱵᱷᱮᱜᱟᱨ ᱵᱷᱮᱜᱟᱨ᱾ ᱠᱩᱨᱛᱤ ᱥᱮᱫ ᱨᱮᱫᱚ ᱠᱩᱨᱛᱤ ᱚᱞ ᱟᱠᱟᱱᱟ, ᱥᱟᱹᱲᱤ ᱥᱮᱫ ᱨᱮᱫᱚ ᱥᱟᱹᱲᱤ ᱚᱞ ᱟᱠᱟᱱᱟ, ᱟᱨ ᱴᱚᱯ ᱥᱮᱫ ᱨᱮᱫᱚ ᱴᱚᱯᱥ ᱚᱞ ᱟᱠᱟᱱᱟ᱾ ᱛᱤᱨᱯᱚᱞ ᱠᱚ ᱜᱟᱯᱟ ᱫᱚ ᱟᱞᱮ ᱫᱚ ᱯᱩᱨᱟᱹ ᱦᱮᱸᱫᱮ ᱜᱮᱞᱮ ᱧᱮᱞᱚᱜᱼᱟ᱾ गाड़ी मत पार्किंग करिए, गाड़ी खुद से पार्किंग करिए। कस्टमर को बोल रहा है कि कस्टमर को थोड़ा सा करिए। ଖାଲି ଅଛି। ସୁଜିତ ଦିଦିଙ୍କର, ହଁ, ସୁଜିତ ଦିଦିଙ୍କର। ᱴᱚᱯᱤ ᱛᱤᱱᱟᱹᱜ ᱟᱛᱮᱫ? 150, 150᱾ 200᱾ 200? ᱵᱟᱹᱵᱩ! ସପିଂ କରନ୍ତୁ। ᱱᱟᱭᱴᱤ, 200 ᱴᱟᱠᱟ ᱱᱟᱭᱴᱤ᱾ 1499 ᱴᱟᱠᱟ᱾ ᱱᱚᱛᱮ ᱫᱚ ᱜᱟᱹᱰᱤ ᱠᱚ ᱢᱮᱱᱟᱜᱼᱟ, ᱜᱟᱹᱰᱤ᱾ ᱥᱚᱢᱯᱩᱨᱱᱚ ᱢᱟᱜᱽᱱᱟ᱾ ᱛᱷᱨᱤ ᱯᱤᱥ ᱢᱤᱫ᱾ चाहे जितना शॉपिंग करे उतना, कस्टमर दिल चाहे जितना शॉपिंग करे उतना। आपका बाजार कॉस्मो बाजार लेके आए धमाकेदार ऑफर। कस्टमर, आपका बाजार कॉस्मो बाजार लेके आए धमाकेदार ऑफर। लेके आए buy one get one free। जी हाँ कस्टमर, ଗୋଟେ ସାର୍ଟ ଗୋଟେ ସମ୍ପୂର୍ଣ୍ଣ ମାଗଣା। जी हाँ कस्टमर, ଗୋଟେ ସାର୍ଟ ଗୋଟେ ସମ୍ପୂର୍ଣ୍ଣ ମାଗଣା। तो आइए, शॉपिंग कीजिए, शॉपिंग कीजिए, शॉपिंग कीजिए। दिल चाहे जितना शॉपिंग करे उतना। ᱮᱠ ᱱᱚᱢᱵᱚᱨ᱾ ମଧ୍ୟ ଖୋଲା ଅଛି। आप लोग चाहे तो वहाँ पे भी फिलिंग करा सकते हैं। कस्टमर, आप लोग चाहे तो वहाँ पे फिलिंग करा सकते हैं। हम लोग का चालू है, कैंसिल चालू है। इ खड़िया वाला ᱠᱟᱱᱟ᱾ कार्ड पे करना है, उनको के भी जाके कर सकते हैं। चलिए, शॉपिंग कीजिए, शॉपिंग कीजिए, शॉपिंग। दिल चाहे जितना शॉपिंग करे उतना। ᱠᱩᱲᱤᱭᱟᱜ᱾ কাপ কালো, কোকিল কালো, কালো মাথার ফুল। তাই তো বলছি, কৌপুক বাজার থেকে শপিং করতে করবেন না কেউ। বাচ্চাদের জন্য খেলনা, আর মেয়েদের জন্য कौपुक बाजार। कौपुक बाजार आप लोगों के लिए लेके आए धमाकेदार ऑफर। कस्टमर, तो आइए कौपुक बाजार, आप शॉपिंग कीजिए, आपका मनपसंद कपड़ा लेके दे। सॉरी। କୌପୁକ ବଜାର ଆପଣମାନଙ୍କ ପାଇଁ ନେଇ ଆସିଛି ବହୁତ ସାରା ଅଫର। କଷ୍ଟମର, କୌପୁକ ବଜାର ଆପଣମାନଙ୍କ ପାଇଁ ନେଇ ଆସିଛି ବହୁତ ସାରା ଅଫର। ନେଇ ଆସିଛି main section, ladies section, sari section, kids section and home furnishing, wholesale, FMCG, men. ଶାଢ଼ୀ ଅଛି। ᱦᱮᱸ? ଗୋଟେ ବ୍ୟାଗ୍ ଧର, ବ୍ୟାଗ୍, ବ୍ୟାଗ୍। ଇଣ୍ଟ୍ରୋଡକ୍ସନ୍ କରା ଏଠି କ'ଣ କେମିତି କ'ଣ? ଇଣ୍ଟ୍ରୋଡକ୍ସନ୍। ବୁଲି। ନ୍ୟୁ ବଜାର। ᱰᱟᱸᱰᱟ ᱨᱮ ᱞᱟᱜᱟᱣᱟ ᱫᱟᱜ ᱵᱚᱛᱚᱞ᱾ ᱯᱩᱨᱟᱹ ᱰᱤᱡᱟᱭᱤᱱ ᱰᱤᱡᱟᱭᱤᱱ ᱣᱟᱞᱟ᱾ ᱫᱟᱜ ᱵᱚᱛᱚᱞ ᱴᱷᱮᱱ ᱰᱷᱮᱨ ᱵᱷᱤᱲᱚᱜ ᱠᱟᱱᱟ ᱵᱷᱟᱹᱭ, ᱡᱟᱦᱟᱸ ᱫᱚ ᱡᱟᱦᱟᱸ ᱜᱮ᱾ ᱯᱷᱟᱭᱱᱟᱞᱤ ᱚᱰᱚᱠ ᱠᱟᱱᱟᱞᱮ ᱛᱟᱵᱚ, ᱟᱨ ᱥᱟᱦᱮᱫ ᱦᱚᱸ ᱵᱟᱭ ᱧᱟᱢᱚᱜ ᱠᱟᱱᱟ᱾ ᱩᱱᱟᱹᱜ ᱜᱮᱡᱮ ᱯᱮᱴᱮ, ᱢᱟᱱᱮ ᱵᱟᱜᱵᱚᱱ ᱰᱮᱢ ᱦᱚᱸ ᱯᱷᱮᱞ ᱩᱛᱟᱹᱨᱚᱜᱼᱟ᱾ ᱯᱩᱨᱟᱹ, ᱯᱩᱨᱟᱹ, ᱯᱩᱨᱟᱹ ᱮᱠᱥᱮᱥ ᱠᱚ ᱵᱷᱤᱲ ᱟᱠᱟᱱᱟ ᱛᱮᱦᱮᱧ ᱫᱚ᱾ ᱟᱨ ᱵᱟᱭ ᱛᱟᱦᱮᱸ ᱠᱟᱱᱟ ᱱᱚᱰᱮ ᱫᱚ, ᱵᱟᱡᱮ ᱜᱮ ᱵᱩᱡᱷᱟᱹᱜ ᱠᱟᱱᱟ᱾ ᱮᱥᱤ ᱪᱟᱹᱞᱩ ᱟᱠᱟᱱ ᱨᱮᱦᱚᱸ ᱯᱩᱨᱟᱹ ᱩᱫᱽᱜᱟᱹᱨ ᱜᱮ ᱵᱩᱡᱷᱟᱹᱜ ᱠᱟᱱᱟ᱾ ᱵᱟᱹᱲᱛᱤ ᱫᱚ ᱱᱟᱦᱟᱜ ᱚᱲᱟᱜ ᱨᱮᱵᱚ ᱠᱟᱛᱷᱟᱜᱼᱟ᱾ ᱟᱨ ᱱᱤᱛᱚᱝ ᱫᱚ ᱱᱟᱥᱛᱟ ᱧᱚᱜᱚᱜ ᱞᱟᱹᱜᱤᱫ ᱞᱮ᱾ ᱠᱚᱥᱢᱚ ᱵᱟᱡᱟᱨ ᱨᱮ ᱫᱟᱬᱟ ᱫᱟᱬᱟ ᱛᱮ ᱨᱮᱸᱜᱮᱡ ᱠᱮᱫ ᱞᱮᱭᱟ᱾ ᱟᱨ ᱱᱚᱜᱼᱚᱭ ᱛᱚᱨᱟ ᱦᱮᱸᱫᱮ ᱜᱮᱞᱮ ᱧᱮᱞ᱾ ᱟᱭᱴᱮᱢ ᱫᱚ ᱦᱮᱸᱫᱮ ᱜᱮᱵᱚ ᱧᱮᱞ ᱞᱮᱱᱟ, ᱦᱮᱸᱫᱮ ᱜᱮ ᱫᱚᱵᱚ᱾ ᱛᱚ ᱱᱚᱜᱼᱚᱭ ᱱᱟᱦᱟᱜ ᱵᱚᱨᱟ ᱟᱨ ᱥᱤᱸᱜᱟᱲᱟ᱾ ᱟᱨ ᱵᱟᱹᱵᱩ ᱛᱤᱠᱤᱱ ᱫᱚ ᱦᱟᱱᱛᱮ ᱨᱮ ᱚᱰᱟᱨᱮᱜᱼᱟ ᱠᱤᱱ, ᱪᱟᱣᱢᱤᱱ ᱯᱟᱨᱴᱤ ᱠᱟᱱᱟ ᱠᱤᱱ ᱩᱱᱠᱤᱱ ᱫᱚ᱾ ᱟᱯᱟ ᱦᱚᱯᱚᱱ ᱯᱩᱨᱟᱹ ᱥᱯᱮᱥᱟᱞ ᱠᱤᱱ ᱡᱚᱢᱮᱜᱼᱟ, ᱞᱮᱸᱰᱮᱫ ᱵᱷᱟᱡᱟ᱾ ᱦᱮᱸ ᱪᱮ ᱵᱟ ᱵᱟᱹᱵᱩ? ᱞᱮᱸᱰᱮᱫ᱾ ᱥᱮᱴᱮᱨ ᱱᱟᱞᱮ ᱨᱩᱢ ᱛᱮ᱾ ᱟᱫᱚ ᱚᱲᱟᱜ ᱪᱟᱞᱟᱜ ᱨᱮᱭᱟᱜ ᱯᱞᱟᱱ ᱢᱮᱱᱟᱜᱼᱟ, ᱛᱚᱵᱚ ᱪᱟᱞᱟᱜ ᱜᱮᱭᱟ ᱱᱟᱦᱟᱜ ᱵᱚ᱾ ᱟᱫᱚ ᱚᱱᱟ ᱠᱚᱥᱢᱚ ᱵᱟᱡᱟᱨ ᱨᱮᱭᱟᱜ ᱠᱟᱹᱡ ᱵᱚ ᱜᱚᱞᱯᱚ ᱧᱚᱜᱟ᱾ ᱪᱮᱫ ᱵᱷᱤᱲ ᱛᱟᱵᱚ, ᱵᱟᱵᱟ ᱨᱮ, ᱥᱚᱠᱛᱚ ᱵᱷᱤᱲ᱾ ᱵᱟᱹᱣᱰᱤ ᱦᱟᱴ ᱦᱚᱸ ᱵᱟᱭ ᱫᱟᱲᱮᱭᱟᱜᱼᱟ, ᱥᱩᱠᱷᱩᱣᱟᱹ ᱦᱟᱴ ᱦᱚᱸ ᱵᱟᱭ ᱫᱟᱲᱮᱭᱟᱜᱼᱟ᱾ ᱚᱱᱠᱟ ᱠᱚ ᱠᱟᱞᱠᱟᱞᱟ ᱦᱚᱸᱠᱚ ᱠᱟᱞᱠᱟᱞᱟᱜ ᱠᱟᱱᱟ, ᱟᱨ ᱵᱷᱤᱲ ᱦᱚᱸ ᱚᱱᱠᱟ ᱜᱮ ᱵᱷᱤᱲ ᱟᱠᱟᱱᱟ᱾ ᱟᱨ ᱱᱚᱛᱮ ᱪᱟᱹᱞᱩ ᱟᱠᱟᱫᱼᱟ ᱠᱚ ᱥᱮᱨᱮᱧ ᱠᱚ᱾ ᱚᱱᱟᱛᱮ ᱡᱟᱹᱥᱛᱤ ᱡᱟᱛᱨᱟ ᱞᱮᱠᱟ ᱠᱚ ᱮᱞᱟᱣᱩᱱᱥᱮᱜᱼᱟ᱾ ᱦᱚᱸ, ᱦᱚᱸ, ᱚᱠᱚᱭ ᱠᱚ ᱴᱤᱠᱤᱴ ᱵᱟᱯᱮ ᱠᱟᱹᱴᱤ ᱠᱟᱜ, ᱠᱟᱹᱴᱤ ᱯᱮ᱾ ᱯᱩᱨᱟᱹ ᱵᱷᱤᱲ, ᱢᱟᱱᱮ ᱚᱵᱚᱥᱛᱟ ᱞᱮᱠᱟ ᱵᱟᱭ ᱞᱟᱹᱭ ᱫᱟᱲᱮᱭᱟᱜᱼᱟ ᱵᱚ ᱚᱱᱟ ᱫᱚ᱾ ᱟᱨ ᱦᱤᱡᱩᱜ ᱛᱟᱵᱚᱱ ᱯᱮ, ᱚᱠᱚᱭ ᱠᱚ ᱱᱟᱦᱟᱜ ᱫᱟᱬᱟ ᱥᱟᱱᱟᱭᱮᱫ ᱯᱮ ᱱᱚᱣᱟ ᱥᱩᱨ ᱠᱚᱨᱮᱱ, ᱧᱮᱞ ᱤᱫᱤ ᱛᱟᱵᱚᱱ ᱯᱮ ᱠᱚᱥᱢᱟ ᱵᱟᱡᱟᱨ᱾ ᱟᱨ ᱯᱩᱨᱟᱹ ᱠᱚᱯᱲᱟ ᱠᱚᱫᱚ ᱴᱷᱤᱠ ᱜᱮᱭᱟ, ᱨᱮᱴ ᱦᱚᱸ ᱴᱷᱤᱠ ᱜᱮᱭᱟ᱾ ᱟᱫᱚ ᱥᱟᱹᱲᱤ ᱠᱚᱫᱚ ᱩᱱᱟᱹᱜ ᱵᱮᱥ ᱵᱮᱥᱟᱜ ᱫᱚ ᱵᱟᱠᱚ ᱟᱹᱜᱩ ᱟᱠᱟᱫᱼᱟ, ᱵᱟᱹᱧ ᱠᱩᱥᱤᱭᱟᱫᱟ᱾ ᱟᱨ ᱠᱩᱨᱛᱤ ᱠᱚ, ᱴᱚᱯᱥ ᱠᱚ, ᱚᱱᱟ ᱠᱚᱫᱚ ᱦᱳᱭ, ᱚᱠᱚᱭ ᱚᱠᱟ ᱞᱮᱠᱟ ᱦᱟᱸᱜ ᱪᱚᱭᱮᱥ, ᱚᱠᱚᱭᱟᱜ ᱚᱠᱟ ᱞᱮᱠᱟᱱᱟᱜ ᱪᱚᱭᱮᱥ ᱛᱟᱵᱚ᱾ ᱤᱧ ᱢᱟ ᱟᱫᱷᱟ ᱫᱚᱧ ᱠᱩᱥᱤᱭᱟᱫᱟ, ᱟᱫᱷᱟ ᱫᱚ ᱵᱟᱝᱟ᱾ ᱫᱟᱢ ᱫᱚ ᱴᱷᱤᱠ ᱜᱮᱭᱟ᱾ ᱟᱨ ᱟᱯᱮ ᱠᱚ ᱧᱮᱞ ᱤᱫᱤ ᱯᱮ, ᱠᱩᱥᱤᱭᱟᱜ ᱠᱷᱟᱱ ᱦᱟᱸᱜ ᱯᱮ ᱤᱫᱤ ᱯᱮ ᱛᱟᱵᱚ᱾ ᱚᱱᱮ ᱚᱱᱠᱟ ᱨᱮᱴ ᱠᱚᱢᱟ᱾ ᱟᱨ ᱡᱚᱛᱚ ᱨᱮᱭᱟᱜ ᱵᱷᱤᱰᱤᱭᱳ ᱦᱚᱸ ᱵᱟᱹᱧ ᱫᱟᱲᱮᱭᱟᱫᱟ, ᱪᱮᱫᱟᱜ ᱪᱮ ᱚᱸᱰᱮ ᱢᱤᱫ ᱴᱷᱮᱱᱮᱢ ᱵᱚᱞᱚ ᱟᱠᱟᱱ ᱠᱷᱟᱱ ᱚᱸᱰᱮ ᱚᱰᱚᱠ ᱵᱟᱢ ᱫᱟᱲᱮᱭᱟᱜᱼᱟ᱾ ᱟᱨ ᱵᱟᱡᱟᱨ ᱨᱮ ᱡᱚᱢ ᱢᱚᱴᱟ ᱢᱚᱴᱟ ᱠᱚ ᱠᱚ ᱪᱟᱞᱟᱣ ᱟᱠᱟᱱᱟ, ᱡᱩᱫᱤᱢ ᱥᱚᱜᱮ ᱟᱠᱟᱱᱟ ᱚᱸᱰᱮ ᱟᱨ ᱚᱰᱚᱠᱚᱜ ᱨᱮᱭᱟᱜ ᱪᱟᱱᱥ ᱵᱟᱢ ᱧᱟᱢᱟ᱾ ᱤᱧ ᱢᱤᱫ ᱴᱷᱮᱱᱤᱧ ᱯᱷᱟᱸᱥᱟᱣ ᱞᱮᱱᱟ ᱛᱟᱵᱚ᱾ ᱯᱮᱭᱟ ᱠᱩᱲᱤ ᱠᱚ ᱛᱟᱦᱮᱸ ᱠᱟᱱᱟ, ᱥᱚᱠᱛᱚ ᱢᱚᱴᱟ ᱢᱚᱴᱟ ᱠᱚ, ᱤᱧ ᱦᱚᱸ ᱢᱚᱴᱟ ᱫᱷᱟᱨᱟᱧ ᱵᱚᱞᱚᱭᱮᱱᱟᱹᱧ ᱚᱸᱰᱮ, ᱚᱸᱰᱮ ᱠᱷᱚᱱ ᱚᱰᱚᱠ ᱜᱮ ᱵᱟᱹᱧ ᱫᱟᱲᱮᱭᱟᱜ ᱠᱟᱱᱟ᱾ ᱢᱟᱱᱮ ᱯᱩᱨᱟᱹ ᱚᱵᱚᱥᱛᱟ ᱞᱮᱠᱟ ᱵᱷᱤᱲ᱾ ᱚᱱᱮ ᱚᱱᱠᱟ ᱱᱟᱦᱟᱜ ᱫᱟᱬᱟ ᱠᱮᱜᱼᱟ ᱞᱮ, ᱟᱨ ᱟᱯᱮ ᱦᱚᱸ ᱦᱤᱡᱩᱜ ᱛᱟᱵᱚᱱ ᱯᱮ᱾ ᱳᱯᱤ ᱢᱟᱨᱴ ᱢᱟᱲᱟᱝ ᱨᱮ ᱱᱟᱦᱟᱜ ᱢᱮᱱᱟᱜᱼᱟ, ᱥᱚᱨᱢᱟ ᱥᱩᱭᱤᱴ, ᱛᱟᱨᱯᱚᱨᱮ HDFC bank, ᱛᱟᱨᱯᱚᱨᱮ ᱱᱟᱦᱟᱜ, ᱛᱟᱨᱯᱚᱨᱮ ᱧᱟᱢᱚᱜ ᱠᱟᱱᱟ ᱱᱟᱦᱟᱜ ᱚᱱᱟ ᱠᱚᱥᱢᱚ ᱵᱟᱡᱟᱨ ᱥᱳᱨᱩᱢ ᱫᱚ᱾ ᱟᱨ ᱚᱱᱟ ᱢᱟᱲᱟᱝ ᱨᱮ ᱢᱮᱱᱟᱜᱼᱟ ᱳᱯᱤ ᱢᱟᱨᱴ᱾ ᱳᱯᱤ ᱢᱟᱨᱴ ᱨᱮᱫᱚ ᱛᱮᱦᱮᱧ ᱫᱚ ᱠᱷᱟᱹᱞᱤ ᱫᱷᱟᱨᱟ ᱜᱮᱭᱟ ᱠᱚ᱾ ᱟᱨ ᱱᱚᱰᱮ ᱫᱚ ᱯᱩᱨᱟᱹ ᱦᱟᱣᱩᱥᱯᱷᱩᱞ, ᱵᱟᱭᱤᱠ ᱫᱚᱦᱚ ᱞᱟᱹᱜᱤᱫ ᱡᱟᱭᱜᱟ ᱦᱚᱸ ᱵᱟᱹᱪᱩᱜᱼᱟ᱾ ᱟᱨ ᱚᱱᱟ ᱠᱚᱥᱢᱚ ᱵᱟᱡᱟᱨ ᱥᱩᱨ ᱨᱮᱜᱮ ᱚᱱᱟ ᱴᱮᱢᱯᱩ ᱜᱟᱹᱰᱤ, ᱚᱴᱳ ᱜᱟᱹᱰᱤ ᱨᱮᱭᱟᱜ ᱥᱴᱟᱱᱰ ᱠᱚ ᱞᱟᱜᱟᱣ ᱠᱟᱜᱼᱟ, ᱯᱩᱨᱟᱹ ᱡᱮ ᱡᱟᱦᱟᱨ᱾ ᱟᱨ ᱵᱟᱭᱤᱠ ᱠᱚ ᱯᱩᱨᱟᱹ ᱚᱱᱟ ᱟᱨᱥᱤ ᱠᱚᱠᱚ ᱨᱟᱹᱯᱩᱫ ᱤᱫᱤᱭᱮᱜᱼᱟ᱾ ᱯᱟᱨᱠᱤᱝ ᱨᱮᱭᱟᱜ ᱡᱟᱭᱜᱟ ᱵᱟᱭ ᱧᱟᱢᱚᱜ ᱠᱟᱱᱟ ᱥᱮ, ᱟᱨ ᱡᱟᱦᱟᱸᱭ ᱨᱟᱹᱯᱩᱫᱮᱜᱼᱟ ᱩᱱᱤ ᱫᱚ ᱫᱩᱨ ᱫᱩᱨ ᱪᱟᱞᱟᱣ ᱡᱚᱝᱟᱜ ᱠᱟᱱᱟ ᱠᱚ᱾ ᱚᱱᱮ ᱚᱱᱠᱟ ᱛᱟᱵᱚ, ᱱᱤᱱᱟᱹᱜ ᱜᱤᱧ ᱞᱟᱹᱭ ᱟᱯᱮᱭᱟ, ᱦᱮᱡ ᱟᱛᱮ ᱧᱮᱞ ᱤᱫᱤ ᱯᱮ᱾ ᱟᱞᱮ ᱫᱚ ᱚᱱᱮ ᱚᱱᱠᱟ ᱞᱮ ᱧᱮᱞ ᱠᱮᱜᱼᱟ, ᱠᱤᱨᱤᱧ ᱫᱚ ᱪᱮᱫ ᱦᱚᱸ ᱵᱟᱞᱮ ᱠᱤᱨᱤᱧ ᱠᱟᱜᱼᱟ᱾ ᱵᱟᱹᱵᱩ ᱞᱟᱹᱜᱤᱫ ᱢᱤᱫᱴᱟᱝ 60 ᱴᱟᱠᱟ ᱛᱮ ᱵᱚᱛᱚᱞ ᱞᱮ ᱠᱤᱨᱤᱧ ᱠᱮᱜᱼᱟ, ᱟᱨ ᱠᱤᱨᱤᱧ ᱠᱷᱟᱱ ᱱᱟᱦᱟᱜ ᱞᱮ, ᱢᱟᱱᱮ, ᱛᱟᱭᱚᱢ ᱛᱟᱭᱚᱢ ᱛᱮ, ᱱᱤᱛᱚᱜ ᱫᱚ ᱱᱤᱭᱟᱹ ᱵᱟᱨᱥᱤᱧ ᱫᱚ ᱱᱟᱦᱟᱜ ᱵᱟᱨ ᱯᱮ ᱦᱟᱴ ᱫᱚ ᱯᱩᱨᱟᱹ ᱵᱷᱤᱲᱚᱜ ᱟᱠᱚ ᱱᱟᱦᱟᱜ᱾ ᱟᱨ ᱵᱮᱥᱛᱮ ᱵᱟᱪᱷᱟᱣ ᱦᱚᱸ ᱵᱟᱢ ᱫᱟᱲᱮᱭᱟᱜᱼᱟ, ᱠᱤᱨᱤᱧ ᱦᱚᱸ ᱵᱟᱝ, ᱠᱷᱟᱹᱞᱤ ᱵᱷᱤᱲ ᱧᱮᱞ ᱜᱮ ᱱᱟᱦᱟᱜ ᱯᱮ ᱦᱤᱡᱩᱜ ᱠᱷᱟᱱ, ᱟᱨ ᱢᱚᱱ ᱠᱩᱥᱤ ᱵᱟᱪᱷᱟᱣ ᱟᱛᱮᱱ ᱫᱚ ᱵᱟᱯᱮ ᱤᱫᱤ ᱫᱟᱲᱮᱭᱟᱜᱼᱟ ᱱᱤᱭᱟᱹ ᱵᱟᱨᱥᱤᱧ ᱫᱚ᱾ ᱛᱚ ᱱᱤᱛᱚᱜ ᱫᱚ ᱴᱷᱤᱠ ᱜᱮᱭᱟ, ᱱᱤᱛᱚᱜ ᱫᱚ ᱚᱲᱟᱜ ᱵᱚ ᱪᱟᱞᱟᱣ ᱞᱮᱱ ᱜᱮ᱾ ᱪᱚᱞᱚ, ᱟᱨ ᱪᱟᱹᱵᱷᱤ ᱠᱮᱜᱼᱟ ᱞᱮ ᱚᱲᱟᱜ ᱫᱩᱣᱟᱹᱨ ᱠᱚ, ᱚᱲᱟᱜ ᱨᱮᱵᱚ ᱧᱟᱯᱟᱢᱟ᱾ ᱚᱲᱟᱜ ᱱᱟᱦᱟᱜ ᱵᱚ ᱥᱮᱴᱮᱨᱮᱱᱟ᱾ ᱪᱮᱫ ᱞᱮᱠᱟ ᱵᱷᱟᱹᱭ ᱧᱩᱛ ᱧᱩᱛ ᱜᱮ ᱧᱮᱧᱮᱞ ᱠᱟᱱᱟ᱾ ᱟᱨ ᱯᱩᱨᱟᱹ ᱱᱤᱛᱚᱜ ᱫᱚ ᱪᱟᱹᱞᱩ ᱟᱠᱟᱱᱟ ᱯᱷᱮᱠᱴᱨᱤ, ᱤᱥᱤᱱ ᱵᱟᱥᱟᱝ ᱯᱷᱮᱠᱴᱨᱤ᱾ ᱟᱨ ᱛᱮᱦᱮᱧ ᱪᱮᱫ ᱠᱚ ᱩᱰᱟᱹᱜ ᱞᱟᱹᱜᱤᱫ ᱜᱚ? ᱥᱤᱢ ᱠᱟᱴᱟ ᱠᱚ᱾ ᱥᱤᱢ ᱠᱟᱴᱟ ᱠᱚ ᱩᱰᱟᱹᱜ ᱞᱟᱹᱜᱤᱫ᱾ ᱛᱮᱦᱮᱧ ᱫᱚ ᱫᱮᱥᱤ ᱥᱤᱢ ᱡᱤᱞ ᱩᱛᱩ ᱦᱩᱭᱩᱜ ᱠᱟᱱᱟ᱾ ᱚᱱᱛᱮ ᱨᱮ ᱵᱷᱟᱴᱟ ᱪᱟᱹᱞᱩ ᱟᱠᱟᱫᱼᱟᱭ᱾ ᱢᱮᱱᱮᱡᱟᱨ ᱫᱚ ᱵᱟᱝᱟ, ᱪᱤᱞᱤ ᱠᱟᱱᱟᱢ? ᱦᱮᱸ ᱜᱚ? ᱠᱩᱥᱤᱭᱟᱜᱼᱟ᱾ ᱟᱨ ᱟᱯᱱᱟᱨᱟᱜ ᱩᱛᱩ ᱠᱚᱢᱟ ᱵᱟᱠᱚ ᱠᱩᱥᱤᱭᱟᱜᱼᱟ᱾ ᱚᱱᱟᱛᱮ ᱟᱠᱚ ᱜᱮᱠᱚ ᱩᱛᱩᱭᱟ ᱡᱤᱞ ᱠᱚᱫᱚ᱾ ᱵᱟᱥᱟᱞ ᱟᱞᱮ ᱫᱚ ᱱᱚᱜᱼᱚᱭ ᱱᱚᱝᱠᱟ ᱜᱮ᱾ ᱦᱮᱸ ᱪᱮ, ᱚᱱᱟ ᱠᱚᱫᱚ ᱟᱞᱚᱯᱮ ᱠᱚᱭᱚᱜᱟ, ᱵᱟᱪᱮ ᱜᱚ? ᱥᱤᱫᱷᱟᱹ ᱩᱛᱩ ᱠᱚᱭᱚᱜ ᱯᱮ᱾ ᱫᱮᱠᱷᱟᱣ ᱧᱚᱜ ᱢᱮ᱾ ᱯᱷᱳᱠᱟᱥ ᱠᱟᱨᱚ᱾ ᱱᱚᱜᱼᱚᱭ ᱛᱟᱵᱚ᱾ वाह, की आइटम। ᱣᱟᱣ᱾ ᱨᱳᱥᱮᱭᱟ ᱚᱠᱚᱭ ᱠᱟᱱᱟ ᱚᱱᱟ ᱧᱮᱞ ᱦᱩᱭᱩᱜᱼᱟ᱾ ᱦᱳᱭ᱾ ᱟᱨ ᱦᱟᱸᱰᱮ ᱫᱚ ᱫᱟᱹᱞ᱾ ᱫᱟᱫᱟ, ᱪᱮᱫ ᱟᱭᱴᱮᱢ ᱠᱚᱢ ᱵᱟᱲᱟᱭᱟ? ᱱᱚᱜᱼᱚᱭ ᱱᱚᱣᱟ ᱟᱭᱴᱮᱢ ᱠᱚᱜᱮ ᱛᱟᱵᱚᱱᱤᱧ ᱵᱟᱲᱟᱭᱟ ᱱᱟᱜ᱾ ᱱᱩᱭ ᱯᱩᱨᱟᱹ ᱡᱚᱛᱚ ᱟᱭᱴᱮᱢ ᱵᱟᱲᱟᱭᱟ᱾ ᱚᱞ ᱴᱳᱴᱟᱞ᱾ ᱜᱩᱞᱜᱩᱞᱟᱹ ᱵᱮᱱᱟᱣ ᱦᱚᱸᱧ ᱵᱟᱲᱟᱭᱟ ᱤᱧ ᱫᱚ᱾ ᱦᱮᱸ᱾ ᱟᱨ ᱟᱴᱟ ᱫᱚᱨᱠᱟᱨ ᱵᱟᱭ ᱦᱩᱭᱩᱜᱼᱟ᱾ ᱦᱚᱞᱚᱝ ᱛᱮ ᱜᱩᱞᱜᱩᱞᱟᱹ᱾ ᱦᱚᱞᱚᱝ ᱛᱮ ᱢᱟᱞᱯᱟ ᱦᱚᱸᱧ ᱜᱟᱱᱟᱹᱧ᱾ ᱦᱳᱭ ᱛᱚ, ᱮᱱᱠᱷᱟᱱ ᱢᱟ ᱵᱤᱡᱽᱱᱮᱥ ᱠᱷᱟᱱ ᱢᱟ ᱟᱹᱰᱤ ᱡᱳᱨᱮᱢ ᱜᱟᱱᱟ᱾ ᱠᱷᱟᱹᱞᱤ ᱚᱞ ᱠᱟᱛᱮ ᱚᱱᱟ ᱛᱮ ᱵᱟᱹᱧ ᱵᱤᱡᱽᱱᱮᱥ ᱠᱟᱱᱟ᱾ ᱚ ᱦᱚᱸ, ᱢᱟᱱᱮ ᱮᱴᱟᱜ ᱦᱚᱲ ᱠᱚᱠᱚ ᱰᱮᱢᱮᱡᱚᱜᱼᱟ, ᱮᱴᱟᱜ ᱦᱚᱲ ᱡᱟᱦᱟᱸᱭ ᱠᱚᱠᱚ ᱵᱤᱡᱽᱱᱮᱥᱮᱜᱼᱟ᱾ ᱵᱟᱠᱷᱟᱱ ᱱᱩᱭ ᱯᱷᱟᱨᱱᱟ ᱜᱮᱭᱟ, ᱡᱚᱛᱚᱣᱟᱜ ᱟᱡ ᱜᱮ ᱫᱚ᱾ ᱦᱚᱞᱚᱝ ᱛᱮ ᱜᱩᱞᱜᱩᱞᱟᱹᱭᱮᱜᱼᱟ, ᱦᱚᱞᱚᱝ ᱛᱮ᱾ ᱟᱨ ᱫᱚᱠᱟᱱ ᱟᱠᱟᱫ, ᱦᱳᱞᱰᱤᱝ ᱟᱠᱟᱫ, ᱜᱟᱹᱰᱤ ᱟᱠᱟᱫ, ᱥᱚᱝᱲᱚ ᱟᱠᱟᱫ, ᱮᱱ ᱨᱮᱦᱚᱸ ᱵᱟᱭ ᱥᱟᱴᱟᱜ ᱠᱟᱱᱟ, ᱜᱩᱞᱜᱩᱞᱟᱹᱭᱮᱜᱼᱟᱭ᱾ ᱚᱱᱠᱟᱭᱟᱠᱚ᱾ ᱪᱚᱞᱚ, ᱪᱟᱞᱛᱮ ᱨᱟᱦᱚ᱾ ᱴᱷᱤᱠ ᱜᱮᱭᱟ, ᱛᱟᱵᱚ ᱤᱥᱤᱱ ᱵᱟᱲᱟ ᱞᱮᱜᱮ ᱞᱮ᱾ ᱟᱨ ᱟᱹᱜᱩ ᱟᱠᱟᱫ ᱠᱚᱣᱟᱞᱮ, ᱟᱨᱦᱚᱸ ᱟᱭᱴᱮᱢ ᱢᱮᱱᱟᱜᱼᱟ ᱛᱟᱵᱚ ᱵᱟᱹᱞᱤ ᱩᱫ, ᱵᱟᱹᱞᱤ ᱩᱫ᱾ ᱟᱫᱚ ᱛᱮᱦᱮᱧ ᱫᱚ ᱩᱱᱠᱩ ᱫᱚ ᱵᱟᱵᱚ ᱡᱚᱢ ᱠᱚᱣᱟ, ᱛᱮᱦᱮᱧ ᱫᱚ ᱡᱤᱞ ᱵᱚ ᱡᱚᱢᱟ ᱟᱨ ᱜᱟᱯᱟ ᱱᱟᱦᱟᱜ ᱵᱟᱹᱞᱤ ᱩᱫ ᱫᱚᱵᱚ ᱡᱚᱢᱟ᱾ ᱱᱩᱠᱩ ᱛᱟᱨᱟ, ᱱᱩᱠᱩ ᱛᱟᱨᱟ᱾ ᱠᱟᱹᱴᱤᱡ ᱠᱚ ᱰᱮᱢᱮᱡᱽ ᱧᱚᱜ ᱟᱠᱟᱱᱟ, ᱞᱟᱢᱡᱟᱜ ᱧᱚᱜ ᱟᱠᱟᱱᱟ ᱠᱚ᱾ ᱟᱞᱮ ᱥᱮᱱ ᱫᱚ ᱟᱹᱰᱤ ᱠᱚᱰᱨᱟ ᱠᱚ ᱚᱢᱚᱱᱚᱜ ᱠᱟᱱᱟ᱾ ᱜᱟᱯᱟ ᱫᱚ ᱟᱬᱜᱟᱛ ᱨᱮ ᱥᱮᱱ ᱦᱩᱭᱩᱜᱼᱟ, ᱚᱱᱟ ᱥᱮᱱᱴᱚᱨ ᱥᱮᱫ, ᱩᱫ ᱥᱮᱱᱴᱚᱨ ᱥᱮᱫ ᱦᱟᱞᱟᱝ ᱟᱹᱜᱩ ᱦᱩᱭᱩᱜᱼᱟ᱾ ᱟᱨ ᱵᱟᱹᱵᱩ ᱫᱚ ᱯᱩᱨᱟᱹ ᱵᱤᱡᱤ ᱨᱮ ᱢᱮᱱᱟᱭᱟ, ᱩᱱᱤ ᱫᱚ ᱦᱟᱱᱛᱮ ᱱᱟᱛᱮ ᱫᱟᱹᱲ ᱵᱟᱲᱟ ᱨᱮᱜᱮ ᱢᱮᱱᱟᱭᱟ᱾ ᱤᱥᱤᱱ ᱟᱛᱮᱱ ᱱᱟᱦᱟᱜ ᱯᱷᱟᱭᱱᱟᱞᱤ ᱡᱚᱛᱚ ᱦᱚᱲ ᱞᱮ ᱡᱚᱢ, ᱢᱟᱱᱮ ᱡᱚᱛᱚ ᱦᱚᱲᱤᱧ ᱮᱢᱟᱫ ᱠᱚᱣᱟ ᱛᱟᱵᱚ, ᱡᱚᱛᱚ ᱦᱚᱲ ᱠᱚ ᱡᱚᱢ ᱠᱮᱜᱼᱟ᱾ ᱟᱨ ᱛᱮᱦᱮᱧ ᱨᱮᱱ ᱯᱷᱮᱢᱤᱞᱤ ᱢᱮᱢᱵᱚᱨᱥ ᱫᱚᱞᱮ ᱦᱩᱭᱱᱟ 16 ᱡᱚᱱ, ᱦᱟᱲᱟᱢ ᱵᱟ ᱢᱮᱥᱟ 17 ᱡᱚᱱ᱾ ᱯᱮᱲᱟ ᱠᱚᱠᱚ ᱦᱮᱡ ᱧᱚᱜ ᱟᱠᱟᱱᱟ, ᱟᱨ ᱡᱷᱤ ᱛᱟᱠᱚ ᱠᱚᱠᱚ ᱦᱮᱡ ᱧᱚᱜ ᱟᱠᱟᱱᱟ᱾ ᱟᱨ ᱱᱤᱛᱚᱝ ᱫᱚ ᱡᱚᱛᱚ ᱦᱚᱲ ᱮᱢ ᱪᱟᱵᱟ ᱟᱛᱮᱱ, ᱱᱤᱛᱚᱝ ᱫᱚ ᱟᱞᱮ ᱞᱟᱥᱴ ᱨᱮᱞᱮ ᱡᱚᱢ ᱞᱟᱹᱜᱤᱫ᱾ ᱪᱷᱩᱴᱟᱹᱣ ᱠᱟᱱᱟ ᱠᱚ ᱱᱚᱛᱮ ᱨᱮ᱾ ᱟᱨ ᱤᱧ ᱟᱨ ᱵᱟᱹᱵᱩ ᱫᱚ ᱡᱚᱢ ᱠᱮᱜᱼᱟᱭ ᱩᱱᱤ ᱦᱚᱸ ᱢᱟᱲᱟᱝ ᱨᱮᱜᱮ᱾ ᱪᱮᱞᱮ ᱜᱚ, ᱪᱮᱫ ᱞᱮᱠᱟ ᱥᱤᱵᱤᱞ ᱠᱟᱱᱟ ᱥᱮ ᱵᱟᱝ? ᱚ, ᱵᱟᱝ᱾ ᱪᱮᱞᱮ, ᱟᱢ ᱫᱚ? ᱴᱷᱤᱠ ᱜᱮᱭᱟ᱾ ᱟᱨ ᱤᱧᱟᱹᱜ ᱵᱷᱟᱜᱽ ᱫᱚ ᱱᱚᱜᱼᱚᱭ᱾ ᱱᱚᱰᱮ ᱯᱩᱨᱟᱹ ᱦᱟᱣᱩᱥ ᱯᱷᱩᱞ ᱞᱮᱱᱟ ᱠᱚ᱾ ᱮᱱᱟᱝ ᱫᱚ ᱵᱤᱡᱤ ᱨᱤᱧ ᱛᱟᱦᱮᱸ ᱠᱟᱱᱟ, ᱚᱱᱟᱛᱮ ᱵᱟᱹᱧ ᱵᱷᱤᱰᱤᱭᱳ ᱫᱟᱲᱮᱭᱟᱫᱟ᱾ ᱟᱨ ᱱᱩᱠᱤᱱ ᱠᱮᱢᱨᱟ ᱢᱮᱱ ᱢᱟ ᱠᱮᱢᱨᱟ ᱯᱟᱹᱪᱷᱞᱟᱹ ᱨᱮᱱ ᱠᱟᱱᱟ ᱠᱤᱱ, ᱡᱟᱹᱥᱛᱤ ᱵᱟᱹᱠᱤᱱ ᱠᱷᱟᱹᱛᱤᱨ ᱵᱟᱲᱟᱜᱼᱟ᱾ ᱱᱩᱠᱤᱱ ᱦᱚᱸ ᱵᱤᱡᱤ ᱨᱮᱠᱤᱱ ᱛᱟᱦᱮᱸ ᱠᱟᱱᱟ ᱵᱩᱞᱩᱝ ᱪᱩᱨᱩᱡ ᱨᱮ᱾ ᱟᱨ ᱤᱧ ᱵᱷᱟᱜᱽ ᱫᱚ ᱱᱚᱜᱼᱚᱭ, ᱩᱱᱟᱹᱜ ᱫᱚ ᱱᱟᱦᱟᱜ ᱵᱟᱹᱧ ᱡᱚᱢ ᱫᱟᱲᱮᱭᱟᱜᱼᱟ᱾ ᱱᱚᱛᱮ ᱱᱟᱦᱟᱜ ᱤᱧ ᱯᱟᱨᱥᱟᱞ ᱧᱚᱜ ᱟᱠᱤᱱᱟ᱾ ᱤᱧ ᱫᱚ ᱛᱟᱵᱚ ᱫᱮᱥᱤ ᱥᱤᱢ ᱡᱤᱞ ᱫᱚ ᱠᱟᱹᱡ ᱨᱟᱥᱮ ᱡᱚᱢ ᱥᱟᱱᱟᱧᱟ, ᱠᱩᱴᱤ ᱫᱚ ᱩᱱᱟᱹᱜ ᱵᱟᱭ ᱡᱚᱢ ᱥᱟᱱᱟᱧᱟ᱾ ᱟᱨ ᱱᱚᱜᱼᱚᱭ᱾ ᱮᱢ ᱧᱚᱜ ᱟᱵᱤᱱᱟᱹᱧ ᱪᱮ? ᱦᱮᱸ? ᱜᱮᱭᱟ ᱛᱟᱵᱚ ᱡᱚᱢ ᱧᱚᱜ ᱞᱮᱜᱮ ᱞᱮ, ᱟᱨ ᱡᱚᱢ ᱡᱚᱢ ᱛᱩᱞᱩᱡ ᱫᱚ ᱵᱟᱠᱚ ᱠᱟᱛᱷᱟᱜᱼᱟ, ᱟᱨ ᱵᱟᱠᱷᱟᱡ ᱪᱷᱩᱜ ᱪᱷᱩᱨᱟ ᱫᱤᱫᱤᱡᱼᱟ᱾